ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱡᱚᱛᱚ ᱠᱚ ᱤᱧ ᱥᱮᱫ ᱠᱷᱚᱱ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱣᱟ ᱪᱮᱱᱮᱞ ᱢᱟᱫᱽᱫᱷᱚᱢ ᱛᱮ ᱫᱤᱥᱚᱢ ᱦᱚᱲ ᱴᱷᱮᱱ ᱢᱤᱫᱴᱮᱱ ᱡᱚᱞᱚᱱᱛ ᱢᱩᱫᱽᱫᱟ ᱞᱟᱹᱭ ᱠᱟᱛᱮᱧ ᱥᱮᱴᱮᱨ ᱟᱠᱟᱱᱟ᱾ ᱚᱱᱟ ᱫᱚ ᱦᱩᱭᱩᱜ ᱠᱟᱱᱟ ᱚᱞᱪᱤᱠᱤ ᱵᱤᱵᱟᱫ ᱵᱟᱠᱷᱨᱟ᱾ ᱱᱮᱛᱟᱨ ᱵᱚᱱ ᱧᱮᱞᱮᱫ ᱠᱟᱱ ᱜᱮᱭᱟ, ᱟᱹᱰᱤ ᱡᱟᱹᱥᱛᱤ ᱥᱳᱥᱟᱞ ᱢᱤᱰᱤᱭᱟ ᱨᱮ ᱚᱞᱪᱤᱠᱤ ᱨᱮᱭᱟᱜ ᱢᱩᱫᱽᱫᱟ ᱞᱟᱹᱭ ᱠᱟᱛᱮ ᱜᱩᱨᱞᱟᱹᱣ ᱵᱟᱲᱟᱭ ᱠᱟᱱᱟ᱾ ᱟᱨ ᱱᱚᱣᱟ ᱵᱤᱨᱳᱫᱷ ᱫᱚ ᱢᱤᱫ ᱥᱟᱞ ᱞᱟᱦᱟ ᱨᱮᱦᱚᱸ ᱛᱟᱦᱮᱸ ᱠᱟᱱ ᱜᱮᱭᱟ᱾ ᱚᱱᱟ ᱚᱠᱛᱮ ᱨᱮ ᱥᱟᱱᱛᱷᱟᱞ ᱯᱟᱨᱜᱟᱱᱟ ᱨᱮᱱ ᱯᱟᱹᱴᱷᱩᱣᱟᱹ ᱦᱚᱛᱮ ᱛᱮ ᱵᱤᱨᱳᱫᱷ ᱦᱩᱭ ᱞᱮᱱᱟ, ᱡᱟᱦᱟᱸ ᱫᱚ ᱯᱩᱨᱟᱹ ᱥᱟᱱᱛᱷᱟᱞ ᱯᱟᱨᱜᱟᱱᱟ ᱫᱚ ᱵᱟᱹᱧ ᱢᱮᱱᱫᱟ, SP college ᱨᱮᱱ ᱠᱩᱪᱷᱮᱠ ᱯᱟᱹᱴᱷᱩᱣᱟᱹ ᱦᱚᱛᱮ ᱛᱮ ᱚᱞᱪᱤᱠᱤ ᱨᱮᱭᱟᱜ ᱟᱹᱰᱤ ᱡᱳᱨᱫᱟᱨ ᱵᱤᱨᱳᱫᱷ ᱠᱚ ᱩᱫᱩᱜ ᱞᱮᱫᱟ᱾ ᱟᱫᱚ ᱚᱸᱰᱮ ᱥᱟᱱᱛᱷᱟᱞ ᱯᱟᱨᱜᱟᱱᱟ ᱨᱮᱱ ᱜᱮ ᱟᱨᱦᱚᱸ ᱩᱱᱠᱩᱣᱟᱜ ᱚᱞᱪᱤᱠᱤ ᱵᱤᱨᱳᱫᱷᱤ ᱠᱚᱣᱟᱜ ᱡᱟᱵᱟᱵ ᱮᱢᱚᱜ ᱦᱚᱸᱠᱚ ᱯᱷᱮᱰ ᱞᱮᱱᱟ ᱟᱹᱰᱤ ᱥᱟᱸᱜᱮ, ᱡᱟᱦᱟᱸ ᱫᱚ ᱚᱞᱪᱤᱠᱤ ᱥᱟᱯᱳᱨᱴᱟᱨ ᱠᱚ ᱛᱟᱦᱮᱸ ᱠᱟᱱ᱾ ᱟᱵᱚ ᱫᱚ ᱱᱤᱛ ᱦᱟᱹᱵᱤᱡ ᱚᱞᱪᱤᱠᱤ ᱤᱫᱤ ᱠᱟᱛᱮ ᱛᱟᱯᱟᱢ ᱛᱮᱜᱮ ᱢᱮᱱᱟᱜ ᱵᱚᱱᱟ᱾ ᱟᱹᱰᱤ ᱵᱷᱟᱵᱽᱱᱟ ᱨᱮᱭᱟᱜ ᱠᱟᱛᱷᱟ᱾ 1925 ᱨᱮ ᱜᱩᱨᱩ ᱜᱚᱢᱠᱮ ᱱᱚᱣᱟ ᱚᱞᱪᱤᱠᱤ ᱞᱤᱯᱤ ᱥᱤᱨᱡᱟᱹᱣ ᱞᱮᱫᱟ ᱟᱨ ᱱᱤᱛᱚᱜ 100 ᱵᱚᱪᱷᱚᱨ ᱦᱩᱭᱮᱱᱟ, ᱮᱱᱦᱚᱸ ᱚᱞᱪᱤᱠᱤ ᱨᱮᱭᱟᱜ ᱵᱤᱵᱟᱫ ᱵᱟᱝ ᱛᱷᱤᱨᱚᱜ ᱠᱟᱱᱟ᱾ ᱱᱚᱣᱟ ᱫᱚ ᱟᱹᱰᱤ ᱪᱤᱱᱛᱟᱹ ᱨᱮᱭᱟᱜ ᱠᱟᱛᱷᱟ ᱠᱟᱱ ᱜᱮᱭᱟ᱾ ᱢᱮᱱᱠᱷᱟᱱ ᱱᱚᱣᱟ ᱫᱩᱠ ᱨᱮᱭᱟᱜ ᱠᱟᱛᱷᱟ ᱫᱚ ᱠᱟᱱᱟ ᱱᱤᱭᱟᱹ ᱜᱮ, ᱟᱵᱚ ᱥᱟᱱᱛᱷᱟᱞ ᱵᱚᱭᱦᱟ ᱠᱩᱪᱷᱮᱠ ᱦᱚᱲ ᱚᱞᱪᱤᱠᱤ ᱨᱮᱭᱟᱜ ᱵᱤᱨᱳᱫᱷ ᱠᱚ ᱫᱷᱩᱨᱟᱹᱣ ᱟᱠᱟᱱᱟ᱾ ᱟᱨ ᱛᱮ ᱜᱮ ᱛᱷᱚᱲᱟ ᱡᱟᱫᱟ ᱜᱟᱢᱵᱷᱤᱨ ᱵᱤᱥᱚᱭ ᱫᱚ ᱱᱚᱣᱟ ᱠᱟᱱᱟ, ᱡᱟᱦᱟᱸᱭ ᱡᱟᱦᱟᱸᱭ ᱫᱚ ᱟᱵᱚ ᱥᱟᱱᱛᱟᱞ ᱥᱚᱢᱟᱡᱽ ᱨᱮᱱ ᱜᱮ ᱡᱟᱦᱟᱸ ᱮᱥᱯᱤ ᱠᱚᱞᱮᱡᱽ ᱨᱮᱱ ᱡᱟᱦᱟᱸ ᱯᱨᱚᱯᱷᱮᱥᱚᱨ ᱠᱚ ᱢᱮᱱᱟᱜ ᱠᱚ, ᱯᱨᱚᱯᱷᱮᱥᱚᱨ ᱠᱚ, ᱩᱱᱠᱩ ᱱᱚᱣᱟ ᱚᱞᱪᱤᱠᱤ ᱨᱮᱭᱟᱜ ᱠᱚ ᱵᱤᱨᱳᱫᱷ ᱟᱠᱟᱫᱼᱟ᱾ ᱟᱹᱰᱤ ᱦᱟᱦᱟᱲᱟ ᱜᱮ ᱟᱸᱡᱚᱢᱚᱜ ᱠᱟᱱᱟ᱾ ᱡᱟᱦᱟᱸ ᱟᱯᱱᱟᱨᱟᱜ ᱪᱤᱠᱤ, ᱚᱞᱪᱤᱠᱤ ᱵᱟᱠᱚ ᱠᱩᱥᱤᱭᱟᱜ ᱠᱟᱱᱟ᱾ ᱟᱨ ᱡᱟᱦᱟᱸᱭ ᱵᱟᱝ ᱠᱚ ᱯᱟᱲᱦᱟᱣ ᱠᱟᱱ, ᱩᱱᱠᱩ ᱫᱚ ᱪᱮᱫ ᱠᱚ ᱦᱩᱫᱤᱥᱟ? ᱡᱟᱵ ᱱᱩᱠᱩ ᱯᱨᱚᱯᱷᱮᱥᱚᱨ ᱠᱚ ᱞᱮᱠᱟᱱ ᱦᱚᱲ ᱱᱩᱠᱩ ᱚᱞᱪᱤᱠᱤ ᱨᱮᱭᱟᱜ ᱠᱚ ᱵᱤᱨᱳᱫᱷ ᱫᱟ, ᱱᱚᱣᱟᱛᱮ ᱪᱮᱫ ᱢᱮᱥᱮᱡᱽ ᱪᱟᱞᱟᱜ ᱠᱟᱱᱟ? ᱟᱵᱚᱣᱟᱜ ᱥᱟᱱᱛᱷᱟᱞ ᱥᱚᱢᱟᱡᱽ ᱜᱮ ᱵᱟᱫᱱᱟᱢᱚᱜ ᱠᱟᱱᱟ᱾ ᱟᱨ ᱱᱚᱣᱟ ᱫᱚ ᱚᱠᱚᱭ ᱦᱚᱸ ᱵᱟᱠᱚ ᱵᱟᱨᱫᱟᱥᱛ ᱫᱟᱲᱮ ᱠᱮᱭᱟ᱾ ᱮᱱᱛᱮ ᱠᱟ ᱜᱩᱨᱩ ᱜᱚᱢᱠᱮ ᱟᱵᱚ ᱞᱟᱹᱜᱤᱫ ᱩᱱᱟᱹᱜ ᱢᱮᱦᱱᱚᱛ ᱠᱟᱛᱮ ᱱᱚᱣᱟ ᱚᱞᱪᱤᱠᱤ ᱡᱚᱭ ᱥᱤᱨᱡᱚᱱ ᱟᱠᱟᱣᱟᱫ ᱵᱚᱱ, ᱟᱨ ᱩᱱᱤᱭᱟᱜ ᱪᱤᱠᱤ ᱱᱤᱛᱚᱜ ᱚᱵᱳᱭᱜᱟᱱᱤᱠ ᱯᱮ ᱢᱮᱱ ᱦᱚᱪᱚᱭᱮᱫ ᱠᱟᱱ, ᱱᱚᱣᱟ ᱫᱚ ᱟᱹᱰᱤ ᱵᱚᱠᱟ ᱞᱮᱠᱟ ᱠᱟᱛᱷᱟ ᱯᱮ ᱢᱮᱱ ᱦᱚᱪᱚᱭᱮᱫᱟ᱾ ᱱᱤᱛᱚᱜ ᱵᱟᱝᱜᱟᱞ ᱨᱮ KG to PG ᱟᱨ ᱥᱟᱱᱛᱷᱟᱞᱤ ᱢᱤᱰᱤᱭᱟᱢ ᱥᱠᱩᱞ ᱪᱟᱞᱟᱜ ᱠᱟᱱ, ᱚᱱᱟ ᱦᱚᱸ ᱚᱞᱪᱤᱠᱤ ᱛᱮ᱾ ᱩᱱᱠᱩ ᱫᱚ ᱜᱟᱹᱞᱛᱤ ᱵᱟᱠᱚ ᱧᱟᱢ ᱞᱮᱫᱟ ᱚᱞᱪᱤᱠᱤ ᱨᱮ, ᱢᱮᱱᱠᱷᱟᱱ ᱟᱯᱮ ᱱᱚᱣᱟ ᱚᱞᱪᱤᱠᱤ ᱨᱮᱭᱟᱜ ᱱᱤᱛ ᱦᱟᱹᱵᱤᱡ ᱜᱟᱹᱞᱛᱤ ᱥᱮᱸᱫᱽᱨᱟ ᱛᱮᱜᱮ ᱢᱮᱱᱟᱜ ᱯᱮᱭᱟ᱾ ᱟᱨ ᱯᱟᱲᱦᱟ ᱞᱮᱠᱷᱟ ᱦᱚᱲ ᱦᱩᱭ ᱠᱟᱛᱮ ᱱᱚᱣᱟ ᱚᱞᱪᱤᱠᱤ ᱨᱮᱭᱟᱜ ᱯᱮ ᱵᱤᱨᱳᱫᱷ ᱫᱟ, ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱟᱢ ᱚᱞᱪᱤᱠᱤ ᱵᱟᱢ ᱠᱩᱥᱤᱭᱟᱜ ᱠᱟᱱᱟ ᱵᱷᱟᱭ, ᱟᱢ ᱛᱚ ᱡᱚᱵᱚᱨᱡᱚᱥᱛᱤ ᱫᱚ ᱚᱠᱚᱭ ᱦᱚᱸ ᱵᱟᱭ ᱯᱟᱲᱦᱟᱣ ᱦᱚᱪᱚᱭᱮᱫ ᱢᱮᱭᱟ᱾ ᱢᱮᱱᱠᱷᱟᱱ ᱡᱷᱟᱲᱠᱷᱚᱸᱰ ᱨᱮᱱ ᱡᱟᱫᱟᱛᱟᱨ ᱥᱟᱱᱛᱟᱞ ᱵᱚᱭᱦᱟ ᱚᱞᱪᱤᱠᱤ ᱛᱮ ᱚᱞᱚᱜ ᱯᱟᱲᱦᱟᱜ ᱠᱚ ᱧᱟᱢ ᱠᱟᱱᱟ, ᱟᱨ ᱚᱱᱟᱨᱮ ᱟᱯᱮ ᱵᱟᱫᱷᱟ ᱯᱮ ᱰᱟᱞᱟᱣ ᱮᱫᱟ, ᱱᱚᱣᱟ ᱫᱚ ᱴᱷᱤᱠ ᱵᱟᱛ ᱵᱟᱝ ᱠᱟᱱᱟ᱾ ᱵᱟᱯᱮ ᱠᱩᱥᱤᱭᱟᱜ ᱠᱟᱱᱟ, ᱠᱳᱭ ᱵᱟᱛ ᱵᱟᱹᱱᱩᱜᱼᱟ, ᱟᱯᱮ ᱫᱚ ᱚᱠᱟᱴᱟᱜ ᱞᱤᱯᱤ ᱛᱮ ᱯᱟᱲᱦᱟᱜ ᱯᱮ ᱧᱟᱢ ᱠᱟᱱᱟ, ᱚᱱᱟᱛᱮ ᱯᱟᱲᱦᱟᱜ ᱯᱮ᱾ ᱢᱮᱱᱠᱷᱟᱱ ᱡᱟᱦᱟᱸᱭ ᱥᱟᱸᱜᱮ ᱥᱟᱱᱛᱟᱞ ᱵᱚᱭᱦᱟ ᱚᱞᱪᱤᱠᱤ ᱛᱮ ᱪᱮᱫᱚᱜ ᱠᱚ ᱧᱟᱢ ᱠᱟᱱᱟ, ᱟᱠᱚᱣᱟᱜ ᱟᱹᱨᱤᱪᱟᱹᱞᱤ ᱵᱟᱧᱪᱟᱣ ᱫᱚᱦᱚᱭ ᱠᱚ ᱧᱟᱢ ᱠᱟᱱᱟ ᱱᱚᱣᱟ ᱚᱞᱪᱤᱠᱤ ᱛᱟᱞᱟᱛᱮ᱾ ᱛᱚ ᱩᱱᱠᱩ ᱵᱤᱨᱳᱫᱷ ᱠᱚᱫᱚ ᱟᱹᱰᱤ ᱵᱚᱠᱟ ᱦᱚᱲᱟᱜ ᱠᱟᱹᱢᱤ ᱠᱟᱱ ᱜᱮᱭᱟ ᱱᱚᱣᱟ ᱵᱤᱨᱳᱫᱷ ᱫᱚ᱾ ᱟᱯᱮ ᱡᱮ ᱯᱟᱲᱦᱟ ᱞᱮᱠᱷᱟ ᱦᱚᱲ ᱟᱯᱱᱟᱨᱟᱜ ᱪᱤᱠᱤ ᱯᱮ ᱵᱤᱨᱳᱫᱷ ᱫᱟᱲᱮᱭᱟᱜ ᱠᱟᱱᱟ, ᱱᱚᱣᱟ ᱫᱚ ᱟᱹᱰᱤ ᱢᱩᱨᱠᱷ ᱞᱮᱠᱟ ᱯᱮ ᱠᱟᱹᱢᱤᱭᱮᱫᱟ᱾ ᱚᱠᱟᱴᱟᱜ ᱪᱤᱠᱤ ᱨᱮ ᱡᱩᱫᱤᱢ ᱥᱮᱸᱫᱽᱨᱟᱭ ᱠᱷᱟᱱ, ᱚᱠᱟᱴᱟᱜ ᱪᱤᱠᱤ ᱨᱮ ᱜᱟᱹᱞᱛᱤ ᱵᱟᱹᱱᱩᱜᱼᱟ? ᱚᱱᱟ ᱪᱤᱠᱤ, ᱡᱚᱛᱚ ᱪᱤᱠᱤ ᱜᱮ ᱮᱠᱵᱟᱨ ᱜᱮ ᱫᱚ ᱵᱟᱝ ᱦᱟᱨᱟ ᱵᱩᱨᱩ ᱠᱟᱱᱟ᱾ ᱚᱱᱟ ᱦᱟᱨᱟ ᱵᱩᱨᱩ ᱨᱮ ᱟᱭᱢᱟ ᱥᱚᱢᱚᱭᱮ ᱦᱟᱛᱟᱣ ᱠᱟᱜᱼᱟ᱾ ᱪᱮᱠᱟ ᱫᱮᱣᱱᱟᱜᱽᱨᱤ ᱞᱤᱯᱤ ᱦᱚᱸ ᱮᱠᱵᱟᱨ ᱜᱮ ᱯᱨᱚᱪᱟᱨ ᱞᱮᱱᱟ, ᱥᱮ ᱵᱚᱞᱮ ᱮᱠᱵᱟᱨ ᱜᱮ ᱥᱩᱫᱷ ᱚᱞᱚᱜ ᱠᱟᱱ ᱛᱟᱦᱮᱱᱟ? ᱢᱮᱱᱠᱷᱟᱱ ᱩᱱᱠᱩ ᱫᱚ ᱵᱟᱠᱚ ᱵᱤᱵᱟᱫ ᱞᱮᱫᱟ᱾ ᱢᱮᱱᱠᱷᱟᱱ ᱟᱵᱚ ᱱᱤᱛᱚᱜ ᱱᱚᱣᱟ ᱚᱞᱪᱤᱠᱤ ᱤᱫᱤ ᱠᱟᱛᱮ ᱟᱯᱱᱟᱨ ᱟᱯᱱᱟᱨ ᱵᱤᱪ ᱨᱮᱜᱮ ᱛᱟᱯᱟᱢ ᱡᱷᱚᱜᱽᱲᱟ ᱠᱷᱟᱯᱟᱨᱤᱭᱟ ᱥᱩᱨᱩᱜ ᱠᱟᱱᱟ᱾ ᱱᱚᱣᱟ ᱫᱚ ᱴᱷᱤᱠ ᱵᱟᱛ ᱫᱚ ᱵᱟᱝ ᱠᱟᱱᱟ᱾ ᱪᱷᱟᱹᱛᱤᱠ ᱠᱚᱠᱚ ᱞᱟᱸᱫᱟ ᱟᱵᱚᱱ ᱠᱟᱱᱟ᱾ ᱢᱮᱱᱠᱷᱟᱱ ᱱᱩᱠᱩ ᱵᱚᱠᱟ ᱥᱟᱱᱛᱟᱞ ᱫᱚ ᱢᱤᱫᱴᱮᱱ ᱪᱤᱠᱤ ᱞᱮᱠᱟᱛᱮ ᱟᱯᱱᱟᱨ ᱟᱯᱱᱟᱨ ᱨᱮᱠᱚ ᱡᱷᱟᱜᱽᱲᱟᱜ ᱠᱟᱱᱟ᱾ ᱱᱩᱠᱩ ᱞᱮᱠᱟ ᱵᱚᱠᱟ ᱫᱚ ᱚᱠᱚᱭ ᱢᱮᱱᱟᱜ ᱠᱚᱣᱟ? ᱡᱩᱫᱤ ᱩᱱᱟᱹᱜ ᱜᱮ ᱵᱤᱫᱽᱣᱟᱱ ᱯᱮ ᱵᱮᱱᱟᱜ ᱞᱟᱹᱜᱤᱫᱚᱜ ᱠᱟᱱᱟ, ᱛᱚᱵᱮ ᱵᱷᱟᱭ ᱚᱞᱪᱤᱠᱤ ᱵᱟᱠᱷᱨᱟ ᱛᱮ ᱢᱤᱫᱴᱮᱱ ᱫᱩᱲᱩᱵ ᱦᱚᱦᱚᱭ ᱛᱟᱯᱮ ᱥᱟᱹᱦᱩᱞᱤᱭᱟᱛ ᱛᱮ, ᱟᱨ ᱰᱤᱥᱠᱟᱥ ᱦᱩᱭ ᱡᱟᱹᱨᱩᱲ ᱠᱟᱱᱟ, ᱚᱠᱟᱨᱮ ᱤᱭᱟᱹᱜ ᱠᱟᱱᱟ, ᱚᱠᱟᱨᱮ ᱜᱟᱹᱞᱛᱤ ᱯᱮ ᱧᱟᱢ ᱮᱫᱟ᱾ ᱢᱮᱱᱠᱷᱟᱱ ᱤᱧᱟᱹᱝ ᱦᱩᱫᱤᱥ ᱨᱮ ᱚᱞᱪᱤᱠᱤ ᱨᱮ ᱚᱱᱠᱟᱱᱟᱜ ᱠᱳᱭ ᱞᱮᱴᱟᱨ ᱜᱮ ᱵᱟᱹᱱᱩᱜᱼᱟ ᱡᱟᱦᱟᱸ ᱟᱵᱚᱣᱟᱜ ᱥᱟᱱᱛᱟᱞᱤ ᱵᱷᱟᱥᱟᱭ ᱵᱮᱲᱵᱟᱜ ᱮᱫ ᱠᱟᱱᱟ ᱥᱮ ᱵᱚᱞᱮ ᱵᱟᱝ ᱚᱞᱚᱜ ᱠᱟᱱᱟ᱾ ᱟᱯᱮ ᱯᱮ ᱢᱮᱱᱫᱟ ᱱᱚᱣᱟ ᱚᱞᱪᱤᱠᱤ ᱫᱚ ᱜᱩᱨᱩ ᱜᱚᱢᱠᱮ ᱳᱰᱤᱥᱟ ᱞᱟᱹᱜᱤᱫ ᱮ ᱵᱮᱱᱟᱣ ᱟᱠᱟᱫᱼᱟ, ᱢᱮᱱᱠᱷᱟᱱ ᱚᱱᱟ ᱵᱟᱫ ᱫᱚ ᱵᱟᱝ ᱠᱟᱱᱟ᱾ ᱱᱚᱣᱟ ᱚᱞᱪᱤᱠᱤ ᱞᱤᱯᱤ ᱫᱚ ᱟᱵᱚ ᱡᱚᱛᱚ ᱟᱹᱫᱤᱵᱟᱹᱥᱤ ᱠᱚ ᱞᱟᱹᱜᱤᱫ ᱜᱮ ᱛᱟᱦᱮᱸ ᱠᱟᱱᱟ᱾ ᱚᱱᱟᱛᱮ ᱱᱩᱭ ᱜᱩᱨᱩ ᱜᱚᱢᱠᱮ ᱥᱟᱱᱛᱷᱟᱞᱤ ᱪᱤᱠᱤ ᱵᱟᱝ ᱢᱮᱱ ᱠᱟᱛᱮ ᱚᱞᱪᱤᱠᱤ ᱧᱩᱛᱩᱢ ᱟᱠᱟᱫᱟ᱾ ᱟᱨ ᱱᱚᱣᱟ ᱚᱞᱪᱤᱠᱤ ᱞᱤᱯᱤ ᱛᱮ ᱛᱤᱱᱟᱹᱜ ᱟᱹᱫᱤᱵᱟᱹᱥᱤᱭᱟᱜ ᱵᱷᱟᱥᱟ ᱢᱮᱱᱟᱜᱼᱟ, ᱡᱚᱛᱚ ᱚᱞ ᱫᱟᱲᱮᱭᱟᱜᱼᱟ᱾ ᱵᱟᱥᱟᱨᱛᱤ ᱟᱢ ᱡᱮᱞᱮᱠᱟᱢ ᱩᱪᱟᱨᱚᱱ, ᱚᱱᱠᱟ ᱜᱮ ᱚᱞᱚᱜᱼᱟ᱾ ᱟᱨ ᱟᱯᱮ ᱫᱚ ᱱᱤᱛ ᱦᱟᱹᱵᱤᱡ ᱚᱞᱪᱤᱠᱤ ᱨᱮᱭᱟᱜ ᱫᱳᱥ ᱥᱮᱸᱫᱽᱨᱟ ᱨᱮᱜᱮ ᱢᱮᱱᱟᱜ ᱯᱮᱭᱟ᱾ ᱡᱟᱦᱟᱸᱭ ᱠᱚᱯᱮ ᱢᱮᱱᱫᱟ 100 ᱥᱟᱞ ᱵᱚ ᱛᱟᱭᱱᱚᱢᱚᱜᱼᱟ ᱚᱞᱪᱤᱠᱤ ᱵᱚᱱ ᱟᱯᱱᱟᱨ ᱞᱮᱠᱷᱟᱡ, ᱚᱠᱟ ᱞᱮᱠᱟᱱ ᱢᱩᱨᱠᱷ ᱞᱮᱠᱟᱱ ᱦᱚᱲ ᱠᱟᱱᱟᱭ ᱡᱮ ᱥᱚᱪᱟᱣ ᱫᱟ 100 ᱥᱟᱞ ᱛᱟᱭᱱᱚᱢᱚᱜᱼᱟ? ᱱᱚᱣᱟ ᱫᱚ ᱟᱢ ᱫᱚ ᱪᱮᱫ ᱥᱚᱪᱟᱣ ᱛᱟᱢ? 100 ᱥᱟᱞ ᱫᱚ ᱵᱟᱝ, ᱟᱵᱚ ᱟᱹᱰᱤ ᱫᱨᱩᱛ ᱜᱚᱛᱤ ᱛᱮ ᱟᱵᱚ ᱵᱚᱱ ᱞᱟᱦᱟᱜᱼᱟ᱾ 100 ᱥᱟᱞ ᱟᱢ ᱢᱮᱱᱫᱟ ᱥᱮ ᱵᱟᱝ, 100 ᱥᱟᱞ ᱟᱨ ᱵᱚᱱ ᱞᱟᱦᱟᱜᱼᱟ, ᱟᱨ ᱡᱚᱞᱫᱤ ᱵᱚᱱ ᱡᱩᱫᱤ ᱟᱯᱱᱟᱨᱟᱜ ᱵᱷᱟᱥᱟ ᱛᱮ, ᱟᱨ ᱢᱤᱫᱴᱮᱱ ᱯᱟᱦᱪᱟᱱ ᱛᱟᱦᱮᱱᱟ ᱱᱚᱣᱟ ᱫᱤᱥᱚᱢ ᱨᱮ, ᱡᱮ ᱥᱟᱱᱛᱟᱞ ᱠᱚᱣᱟᱜ ᱦᱚᱸ ᱢᱤᱫᱴᱮᱱ ᱪᱤᱠᱤ ᱢᱮᱱᱟᱜᱼᱟ᱾ ᱟᱢ ᱫᱮᱵᱽᱱᱟᱜᱽᱨᱤ ᱛᱮᱢ ᱚᱞᱟ, ᱨᱳᱢᱟᱱ ᱛᱮᱢ ᱚᱞ ᱞᱮᱠᱷᱟᱱ ᱱᱚᱣᱟ ᱫᱚ ᱥᱟᱱᱛᱟᱞᱤ ᱫᱚ ᱵᱟᱠᱚ ᱢᱮᱛᱟᱣᱟᱜᱼᱟ᱾ ᱡᱟᱦᱟᱸ ᱨᱮᱜᱮ ᱚᱞ ᱛᱟᱦᱮᱸ ᱠᱚᱜ, ᱤᱝᱞᱤᱥ ᱛᱮ ᱛᱟᱦᱮᱱ, ᱦᱤᱱᱫᱤ ᱛᱮ ᱚᱞ ᱛᱟᱦᱮᱱ, ᱚᱱᱟ ᱫᱚ ᱥᱟᱱᱛᱟᱞᱤ ᱫᱚ ᱵᱟᱠᱚ ᱢᱮᱛᱟᱣᱟᱜᱼᱟ᱾ ᱚᱱᱟ ᱫᱚᱠᱚ ᱢᱮᱛᱟᱣᱟᱜᱼᱟ ᱦᱤᱱᱫᱤ ᱛᱮ ᱚᱞ ᱟᱠᱟᱱᱟ, ᱭᱟ ᱛᱚ ᱤᱝᱞᱤᱥ ᱛᱮ ᱚᱞ ᱟᱠᱟᱱᱟ᱾ ᱱᱚᱣᱟ ᱟᱜᱟᱨ ᱡᱩᱫᱤ ᱱᱚᱣᱟ ᱚᱞ ᱪᱤᱠᱤ ᱛᱮ ᱚᱞ ᱛᱟᱦᱮᱱᱟ ᱡᱟᱦᱟᱸ ᱠᱚᱨᱮ ᱜᱮ, ᱛᱚᱵᱮ ᱥᱤᱫᱷᱟᱹ ᱠᱚ ᱢᱮᱱᱟ ᱱᱚᱣᱟ ᱫᱚ ᱥᱟᱱᱛᱷᱟᱞᱤ ᱥᱠᱨᱤᱯᱴ ᱠᱟᱱᱟ, ᱱᱚᱣᱟ ᱫᱚ ᱥᱟᱱᱛᱷᱟᱞᱤ ᱛᱮ ᱚᱞ ᱟᱠᱟᱱᱟ᱾ ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱱᱚᱣᱟ ᱚᱞ ᱪᱤᱠᱤ ᱥᱠᱨᱤᱯᱴ ᱜᱮ ᱯᱩᱨᱟᱹ ᱱᱚᱣᱟ ᱣᱟᱨᱞᱰ ᱨᱮᱱ ᱥᱟᱱᱛᱷᱟᱞ ᱠᱚ ᱮᱠ ᱢᱚᱧᱪ ᱨᱮ ᱟᱹᱜᱩ ᱵᱚᱱᱟ᱾ ᱟᱨ ᱱᱚᱣᱟ ᱦᱚᱛᱮ ᱛᱮ ᱟᱵᱚᱣᱟᱜ ᱰᱮᱵᱷᱞᱚᱯ ᱦᱩᱭᱩᱜᱼᱟ, ᱱᱚᱣᱟ ᱫᱚ ᱤᱧᱟᱹᱝ ᱯᱩᱨᱟᱹ ᱵᱤᱥᱣᱟᱥ ᱢᱮᱱᱟᱜ ᱛᱤᱧᱟᱹ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱹᱰᱤ ᱥᱚᱪᱟᱣ ᱠᱟᱛᱮ, ᱟᱹᱰᱤ ᱢᱮᱦᱱᱚᱛ ᱠᱟᱛᱮ ᱱᱚᱣᱟ ᱚᱞᱪᱤᱠᱤ 1925 ᱥᱟᱞ ᱨᱮ ᱩᱰᱩᱠ ᱠᱟᱣᱟᱫ ᱵᱚᱱᱟ᱾ ᱟᱨ ᱱᱤᱛᱚᱜ 100 ᱯᱩᱨᱟᱹᱣ ᱮᱱᱟ᱾ ᱮᱱᱦᱚᱸ ᱱᱚᱣᱟ ᱚᱞᱪᱤᱠᱤ ᱨᱮᱭᱟᱜ ᱠᱷᱟᱯᱟᱨᱤᱭᱟᱹ ᱜᱮ ᱵᱟᱝ ᱪᱟᱵᱟᱜ ᱠᱟᱱᱟ᱾ ᱱᱚᱣᱟ ᱫᱚ ᱱᱤᱛᱚᱜ ᱪᱟᱵᱟ ᱦᱚᱪᱚᱭ ᱠᱟᱱᱟ ᱟᱨ ᱚᱞᱪᱤᱠᱤ ᱛᱮᱵᱚᱱ ᱯᱟᱲᱦᱟᱜ ᱢᱟ᱾ ᱟᱨ ᱢᱮᱱ ᱨᱮᱭᱟᱜ ᱢᱤᱫ ᱠᱟᱛᱷᱟ, ᱱᱚᱣᱟ ᱡᱷᱟᱲᱠᱷᱚᱸᱰ ᱨᱟᱡᱽ ᱨᱮ ᱥᱟᱱᱛᱷᱟᱞᱤ ᱨᱟᱡᱽ ᱯᱟᱹᱨᱥᱤ ᱦᱩᱭᱩᱜ ᱢᱟ ᱟᱨ ᱚᱞᱪᱤᱠᱤ ᱛᱮ ᱚᱞ ᱯᱟᱲᱦᱟᱣ ᱪᱟᱹᱞᱩᱜ ᱢᱟ ᱡᱚᱛᱚ ᱥᱠᱩᱞ ᱠᱚᱞᱮᱡᱽ ᱨᱮ, ᱦᱟᱨ ᱡᱟᱭᱜᱟ ᱨᱮ᱾ ᱡᱮᱢᱚᱱ ᱵᱷᱟᱨᱚᱛ ᱫᱤᱥᱚᱢ ᱨᱮ ᱢᱤᱫᱴᱮᱱ ᱱᱚᱣᱟ ᱯᱟᱦᱪᱟᱱ ᱛᱟᱦᱮᱱ, ᱵᱚᱞᱮ ᱡᱷᱟᱲᱠᱷᱚᱸᱰ ᱦᱚᱸ ᱚᱱᱠᱟᱱ ᱥᱴᱮᱴ ᱠᱟᱱᱟ ᱡᱟᱦᱟᱸ ᱨᱮᱭᱟᱜ ᱨᱟᱡᱽ ᱵᱷᱟᱥᱟ ᱫᱚ ᱥᱟᱱᱛᱷᱟᱞᱤ ᱠᱟᱱᱟ᱾ ᱟᱨ ᱱᱚᱣᱟ ᱡᱷᱟᱲᱠᱷᱚᱸᱰ ᱦᱚᱸ ᱟᱵᱚ ᱟᱹᱫᱤᱵᱟᱹᱥᱤ ᱞᱟᱹᱜᱤᱫ ᱜᱮ ᱵᱷᱮᱜᱟᱨ ᱠᱟᱱᱟ᱾ ᱟᱨ ᱱᱚᱰᱮ ᱜᱮ ᱡᱩᱫᱤ ᱥᱟᱱᱛᱷᱟᱞᱤ ᱵᱷᱟᱥᱟ ᱵᱟᱝ ᱞᱟᱹᱜᱩᱜ, ᱛᱚᱵᱮ ᱫᱚ ᱚᱠᱟᱨᱮ ᱞᱟᱹᱜᱩᱜᱼᱟ? ᱟᱨ ᱱᱚᱰᱮ ᱜᱮ ᱡᱩᱫᱤ ᱚᱞ ᱪᱤᱠᱤ ᱛᱮ ᱵᱟᱝ ᱯᱟᱲᱦᱟᱣ ᱥᱩᱨᱩᱜ, ᱛᱚᱵᱮ ᱚᱠᱟᱨᱮ ᱚᱞ ᱪᱤᱠᱤ ᱛᱮᱠᱚ ᱯᱟᱲᱦᱟᱜᱼᱟ? ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱥᱴᱮᱴ ᱵᱮᱱᱟᱣ ᱟᱠᱟᱱᱟ, ᱮᱠᱮᱱ ᱵᱷᱟᱥᱟ ᱟᱫᱷᱟᱨ ᱛᱮᱜᱮ ᱵᱮᱱᱟᱣ ᱟᱠᱟᱱᱟ᱾ ᱟᱨ ᱡᱷᱟᱲᱠᱷᱚᱸᱰ ᱫᱤᱥᱚᱢ ᱦᱚᱸ, ᱡᱷᱟᱲᱠᱷᱚᱸᱰ ᱨᱟᱡᱽ ᱦᱚᱸ ᱟᱹᱫᱤᱵᱟᱹᱥᱤ ᱠᱚ ᱞᱟᱹᱜᱤᱫ ᱜᱮ ᱵᱮᱱᱟᱣ ᱟᱠᱟᱱᱟ᱾ ᱟᱨ ᱡᱩᱫᱤ ᱟᱵᱚ ᱱᱚᱝᱠᱟ ᱛᱮᱜᱮ ᱛᱟᱯᱟᱢ ᱛᱮᱜᱮ ᱵᱚᱱ ᱛᱟᱦᱮᱱ, ᱛᱚᱵᱮ ᱛᱤᱥ ᱦᱚᱸ ᱡᱷᱟᱲᱠᱷᱚᱸᱰ ᱨᱟᱡᱽ ᱵᱷᱟᱥᱟ ᱫᱚ ᱵᱟᱵᱚᱱ ᱞᱟᱹᱜᱩ ᱦᱚᱪᱚ ᱫᱟᱲᱮᱭᱟᱜᱼᱟ᱾ ᱚᱱᱟᱛᱤᱧ ᱢᱮᱱᱟ ᱵᱚᱭᱦᱟ ᱠᱚ, ᱚᱞ ᱪᱤᱠᱤ ᱨᱮᱭᱟᱜ ᱠᱷᱟᱹᱯᱟᱹᱨᱤᱭᱟᱹ ᱵᱟᱹᱜᱤ ᱠᱟᱛᱮ ᱫᱮᱞᱟ ᱵᱚᱱ ᱡᱷᱟᱲᱠᱷᱚᱸᱰ ᱨᱟᱡᱽ ᱯᱟᱹᱨᱥᱤ ᱵᱮᱱᱟᱣ ᱞᱟᱹᱜᱤᱫ ᱟᱱᱫᱳᱞᱚᱱ ᱟᱵᱚᱱ, ᱚᱞ ᱪᱤᱠᱤ ᱵᱚᱱ ᱟᱯᱱᱟᱨ ᱢᱟ ᱟᱨ ᱵᱚᱱ ᱪᱮᱫ ᱢᱟ᱾ ᱟᱨ ᱡᱟᱦᱟᱸ ᱡᱩᱫᱤ ᱵᱟᱯᱮ ᱪᱮᱫ ᱠᱟᱜ ᱠᱷᱟᱡ, ᱪᱮᱫ ᱨᱮᱭᱟᱜ ᱠᱩᱨᱩᱢᱩᱴᱩᱭ ᱛᱟᱵᱚᱱ ᱯᱮ᱾ ᱮᱱᱦᱚᱸ ᱚᱞ ᱪᱤᱠᱤ ᱫᱚ ᱟᱞᱚᱯᱮ ᱵᱤᱨᱳᱫᱷᱟ᱾ ᱟᱜᱟᱨ ᱡᱩᱫᱤ ᱯᱟᱲᱦᱟᱜ ᱜᱮ ᱵᱟᱢ ᱢᱮᱱᱮᱫ ᱠᱟᱱᱟ, ᱟᱞᱚᱢ ᱯᱟᱲᱦᱟᱜᱼᱟ᱾ ᱢᱮᱱᱠᱷᱟᱱ ᱡᱟᱦᱟᱸᱭ ᱯᱟᱲᱦᱟᱜ ᱠᱚ ᱧᱟᱢ ᱠᱟᱱᱟ ᱚᱞ ᱪᱤᱠᱤ ᱛᱮ, ᱩᱱᱠᱩ ᱫᱚ ᱯᱟᱲᱦᱟᱣ ᱦᱚᱪᱚ ᱠᱚ᱾ ᱵᱟᱢ ᱠᱩᱥᱤᱭᱟᱜ ᱠᱟᱱᱟ, ᱟᱞᱚᱢ ᱯᱟᱲᱦᱟᱜᱼᱟ᱾ ᱚᱠᱚᱭ ᱡᱚᱵᱚᱨᱡᱚᱥᱛᱤ ᱫᱚ ᱵᱟᱭ ᱛᱷᱚᱯᱟᱣᱟᱢ ᱠᱟᱱᱟ᱾ ᱟᱨ ᱡᱟᱦᱟᱸᱭ ᱯᱮ ᱢᱮᱱᱫᱟ ᱵᱚᱞᱮ ᱠᱚ ᱛᱷᱚᱯᱟᱣ ᱞᱮ ᱠᱟᱱᱟ, ᱛᱷᱚᱯᱟᱣ ᱫᱚ ᱵᱟᱝ ᱠᱟᱱᱟ ᱵᱚᱭᱦᱟ, ᱟᱞᱚᱢ ᱯᱟᱲᱦᱟᱜ, ᱠᱳᱭ ᱵᱟᱛ ᱵᱟᱹᱱᱩᱜᱼᱟ᱾ ᱢᱮᱱᱠᱷᱟᱱ ᱡᱟᱦᱟᱸᱭ ᱚᱞ ᱪᱤᱠᱤ ᱛᱮ ᱯᱟᱲᱦᱟᱜ ᱠᱚ ᱧᱟᱢ ᱠᱟᱱᱟ, ᱩᱱᱠᱩ ᱫᱚ ᱯᱟᱲᱦᱟᱣ ᱦᱚᱪᱚ ᱠᱚ᱾ ᱱᱚᱣᱟ ᱨᱮᱫᱚ ᱨᱚᱲᱟ ᱫᱚ ᱟᱞᱚᱯᱮ ᱟᱴᱠᱟᱣᱟ᱾ ᱟᱨ ᱵᱟᱝᱠᱷᱟᱱ ᱟᱵᱚ ᱟᱵᱚ ᱵᱤᱪ ᱨᱮᱜᱮ ᱛᱟᱯᱟᱢ ᱦᱩᱭᱩᱜᱼᱟ ᱟᱨ ᱟᱹᱰᱤ ᱢᱟᱨᱟᱝ ᱱᱩᱠᱥᱟᱱ ᱦᱩᱭᱩᱜᱼᱟ᱾ ᱡᱟᱫᱟ ᱵᱟᱹᱧ ᱢᱮᱱᱫᱟ, ᱤᱱᱟᱹᱜ ᱢᱮᱱ ᱠᱟᱛᱮ ᱜᱤᱧ ᱢᱩᱪᱟᱹᱫ ᱫᱟ᱾ ᱢᱟ ᱡᱚᱛᱚ ᱠᱚ ᱚᱞ ᱪᱤᱠᱤ ᱵᱚᱱ ᱫᱩᱞᱟᱹᱲ ᱢᱟ ᱟᱨ ᱵᱚᱱ ᱟᱯᱱᱟᱨ ᱢᱟ᱾ ᱤᱱᱟᱹᱜ ᱢᱮᱱ ᱠᱟᱛᱮ ᱜᱮ ᱡᱚᱛᱚ ᱠᱚ ᱡᱚᱦᱟᱨ᱾